ᱞᱟᱹᱭ ᱧᱚᱜ ᱵᱮᱱ᱾ ᱛᱮᱦᱮᱧ ᱱᱚᱣᱟ ᱯᱩᱨᱩᱞᱤᱭᱟᱹ ᱡᱮᱞᱟ ᱨᱮᱭᱟᱜ ᱡᱷᱟᱞᱫᱟ 2 ᱵᱞᱚᱠ ᱰᱟᱹᱢᱨᱩᱜᱷᱩᱴᱩ ᱟᱹᱛᱩ ᱨᱮ ᱱᱚᱣᱟ ᱥᱟᱨᱱᱟ ᱫᱷᱚᱨᱚᱢ ᱠᱳᱰ ᱡᱚᱱᱚᱥᱚᱵᱷᱟ 8 ᱱᱚᱵᱷᱮᱢᱵᱚᱨ ᱨᱟᱸᱪᱤ ᱢᱚᱨᱟᱵᱟᱫᱤ ᱢᱚᱭᱫᱟᱱ ᱨᱮ ᱢᱮᱱᱟᱜ ᱟᱠᱟᱫᱼᱟ᱾ ᱟᱨ ᱚᱱᱟ ᱨᱮᱭᱟᱜ ᱜᱮ ᱥᱟᱹᱛ ᱥᱟᱯᱲᱟᱣ ᱛᱮᱦᱮᱧ ᱱᱚᱰᱮ ᱦᱩᱭᱮᱱᱟ, ᱡᱟᱛᱮ ᱥᱟᱸᱜᱮ ᱠᱮ ᱥᱟᱸᱜᱮ ᱱᱚᱰᱮ ᱟᱵᱚᱨᱮᱱ ᱦᱚᱲ ᱠᱚ ᱥᱮᱱ ᱫᱟᱲᱮᱭᱟᱜ᱾ ᱚᱱᱟ ᱤᱫᱤ ᱠᱟᱛᱮ ᱜᱮ ᱛᱮᱦᱮᱧ ᱟᱹᱰᱤ ᱠᱟᱡᱟᱠ ᱥᱟᱺᱦᱤᱡ ᱟᱹᱰᱤ ᱥᱟᱸᱜᱮ ᱦᱚᱲ ᱡᱟᱣᱨᱟ ᱠᱟᱛᱮ ᱱᱚᱣᱟ ᱵᱟᱨᱛᱟ ᱞᱮ ᱮᱢᱟᱜ ᱠᱚᱣᱟ ᱡᱮ ᱢᱟ ᱥᱟᱸᱜᱮ ᱦᱚᱲ ᱚᱸᱰᱮ ᱟᱵᱚ ᱪᱟᱞᱟᱜ ᱛᱟᱵᱚᱱ ᱯᱮ᱾ ᱚᱸᱰᱮ ᱪᱟᱞᱟᱜ ᱨᱮᱭᱟᱜ ᱢᱩᱞ ᱩᱫᱽᱫᱮᱥᱥᱚ ᱫᱚ ᱠᱟᱱᱟ ᱡᱮ 2023 ᱵᱷᱤᱛᱤᱨ ᱨᱮ ᱟᱹᱫᱤᱵᱟᱹᱥᱤ ᱠᱚᱣᱟᱜ ᱫᱷᱚᱨᱚᱢ ᱠᱳᱰ, ᱡᱟᱦᱟᱸ ᱫᱚ ᱥᱟᱨᱱᱟ, ᱱᱚᱣᱟ ᱵᱷᱟᱨᱚᱛ ᱥᱚᱨᱠᱟᱨ ᱱᱤᱛ ᱦᱟᱹᱵᱤᱡ ᱛᱮ ᱵᱟᱭ ᱮᱢ ᱠᱟᱜᱼᱟ᱾ ᱵᱷᱟᱨᱚᱛ ᱫᱤᱥᱚᱢ ᱨᱮ ᱯᱨᱟᱭ 15 ᱠᱳᱴᱤ ᱟᱹᱫᱤᱵᱟᱹᱥᱤ ᱦᱚᱲ ᱢᱮᱱᱟᱜ ᱠᱚᱣᱟ᱾ ᱱᱩᱠᱩ ᱠᱚᱣᱟᱜ ᱫᱷᱚᱨᱚᱢ ᱠᱳᱰ ᱱᱤᱛ ᱦᱟᱹᱵᱤᱡ ᱛᱚ ᱵᱟᱠᱚ ᱧᱟᱢ ᱟᱠᱟᱫᱼᱟ᱾ 1951 ᱥᱟᱞ ᱨᱮ ᱡᱚᱠᱷᱚᱱ ᱡᱚᱱᱚᱜᱚᱬᱚᱱᱟ ᱦᱩᱭᱩᱜᱼᱟ, ᱛᱚᱠᱷᱚᱱ ᱟᱹᱫᱤᱵᱟᱹᱥᱤᱭᱟᱜ ᱫᱷᱚᱨᱚᱢ ᱠᱳᱰ ᱫᱚ ᱛᱟᱦᱮᱸ ᱠᱟᱱᱟ᱾ ᱢᱮᱱᱠᱷᱟᱱ ᱠᱚᱝᱜᱨᱮᱥ ᱥᱚᱨᱠᱟᱨ ᱩᱱ ᱡᱚᱦᱚᱜ ᱱᱚᱣᱟ ᱫᱷᱚᱨᱚᱢ ᱨᱮᱭᱟᱜ ᱤᱭᱟᱹ ᱫᱚᱭ ᱦᱟᱴᱟᱣ ᱟᱠᱟᱫᱼᱟ᱾ ᱡᱮᱢᱚᱱ ᱠᱚᱝᱜᱨᱮᱥ ᱥᱚᱨᱠᱟᱨ ᱩᱱ ᱥᱚᱢᱚᱭ ᱦᱟᱴᱟᱣ ᱠᱮᱜᱼᱟᱭ, ᱱᱤᱛ ᱵᱷᱟᱨᱚᱛ ᱥᱚᱨᱠᱟᱨ ᱱᱩᱭ ᱟᱹᱫᱤᱵᱟᱹᱥᱤ ᱠᱚ ᱦᱤᱱᱫᱩ ᱵᱟᱱᱟᱣ ᱨᱮᱭᱟᱜ ᱯᱩᱨᱟᱹᱭ ᱪᱚᱠᱨᱟᱱᱛᱚᱭ ᱪᱟᱞᱟᱣ ᱠᱟᱱᱟ᱾ ᱟᱫᱚ ᱱᱚᱜᱼᱚ ᱱᱟ ᱜᱮ ᱚᱱᱟ ᱨᱟᱸᱪᱤ ᱢᱚᱨᱟᱵᱟᱫᱤ ᱢᱚᱭᱫᱟᱱ ᱯᱟᱦᱴᱟ ᱥᱮᱫ ᱠᱷᱚᱱᱟᱜ ᱢᱤᱫ ᱪᱮᱞᱮᱧᱡᱽ ᱱᱤᱭᱟᱹ ᱠᱟᱱᱟ, ᱵᱷᱟᱨᱚᱛ ᱥᱚᱨᱠᱟᱨ ᱟᱨ ᱠᱚᱝᱜᱨᱮᱥ ᱴᱷᱮᱱ ᱡᱮ ᱟᱹᱫᱤᱵᱟᱹᱥᱤ ᱠᱚ ᱞᱟᱜᱮ ᱛᱮ ᱞᱟᱜᱮ ᱱᱩᱠᱩ ᱫᱷᱚᱨᱚᱢ ᱨᱮᱭᱟᱜ ᱠᱳᱰ ᱮᱢᱟ ᱠᱚᱯᱮ᱾ ᱠᱟᱨᱚᱱ ᱱᱩᱠᱩ ᱡᱩᱫᱤ ᱫᱷᱚᱨᱚᱢ ᱨᱮᱭᱟᱜ ᱠᱳᱰ ᱵᱟᱯᱮ ᱮᱢᱟ ᱠᱚᱣᱟ, ᱛᱟᱦᱚᱞᱮ ᱡᱚᱵᱚᱨ ᱛᱮ ᱮᱴᱟᱜ ᱮᱴᱟᱜ ᱫᱷᱚᱨᱚᱢ ᱨᱮ ᱫᱷᱚᱨᱢᱟᱱᱛᱚᱨᱤᱛᱚᱜ ᱠᱟᱱᱟ ᱠᱚ᱾ ᱡᱟᱛᱮ ᱱᱩᱠᱩ ᱚᱸᱰᱮ ᱠᱷᱚᱱᱟᱜ ᱠᱚ ᱵᱟᱧᱪᱟᱜ ᱢᱟ᱾ ᱱᱩᱠᱩ ᱫᱚ ᱯᱨᱟᱠᱨᱤᱛᱤᱠ ᱯᱩᱡᱟᱹᱨᱤ ᱠᱟᱱᱟ ᱠᱚ, ᱡᱟᱦᱮᱨ ᱨᱮᱠᱚ ᱵᱚᱸᱜᱟᱜᱼᱟ ᱟᱨ ᱦᱤᱱᱫᱩ ᱢᱩᱥᱞᱤᱢ ᱠᱷᱨᱤᱥᱴᱟᱱ ᱵᱟᱝ ᱠᱟᱱᱟ ᱠᱚ᱾ ᱚᱱᱟᱛᱮ ᱱᱩᱠᱩ ᱱᱚᱣᱟ ᱫᱷᱚᱨᱚᱢ ᱠᱳᱰ ᱞᱟᱹᱜᱤᱫ ᱛᱮ ᱱᱚᱰᱮ ᱠᱷᱚᱱᱟᱜ ᱵᱟᱨᱛᱟ ᱚᱱᱟᱭ ᱮᱢᱮᱜᱼᱟ᱾ ᱡᱩᱫᱤ ᱟᱹᱫᱤᱵᱟᱹᱥᱤ ᱠᱚᱣᱟᱜ ᱫᱷᱚᱨᱚᱢ ᱠᱳᱰ ᱞᱟᱹᱜᱤᱫ ᱛᱮ ᱵᱟᱭ ᱮᱢᱟ, ᱛᱟᱦᱚᱞᱮ ᱠᱷᱟᱱ ᱯᱩᱨᱟᱹ ᱵᱷᱟᱨᱚᱛ ᱵᱮᱯᱤ ᱵᱷᱟᱨᱚᱛ ᱥᱚᱨᱠᱟᱨᱟᱜ ᱵᱤᱨᱩᱫᱽ ᱨᱮ ᱨᱮᱞ ᱨᱳᱰ ᱪᱟᱠᱠᱟ ᱡᱟᱢ ᱦᱩᱭᱩᱜᱼᱟ᱾ ᱟᱫᱚ ᱱᱚᱣᱟ ᱨᱮᱭᱟᱜ ᱢᱩᱞ ᱤᱭᱟᱹ ᱫᱚ ᱠᱟᱱᱟ ᱥᱟᱨᱱᱟ ᱠᱳᱰ ᱫᱚ, ᱟᱹᱫᱤᱵᱟᱹᱥᱤ ᱠᱟ ᱵᱷᱳᱴ ᱞᱳ, ᱟᱹᱫᱤᱵᱟᱹᱥᱤ ᱠᱟ ᱱᱚᱣᱟ ᱫᱷᱚᱨᱚᱢ ᱠᱳᱰ ᱮᱢᱚᱜ ᱛᱮᱜᱮ ᱞᱟᱜᱟᱜᱼᱟ᱾ ᱟᱨ ᱱᱚᱣᱟ ᱜᱮ ᱟᱞᱮᱭᱟᱜ ᱡᱳᱨ ᱛᱮ ᱱᱤᱛ ᱟᱵᱚᱨᱮᱱ ᱵᱷᱟᱨᱚᱛ ᱨᱮᱱ ᱨᱟᱥᱴᱨᱚᱯᱚᱛᱤ ᱱᱩᱭ ᱫᱨᱳᱯᱚᱫᱤ ᱢᱩᱨᱢᱩ ᱠᱟᱱᱟᱭ, ᱟᱨ ᱩᱱᱤᱭᱟᱜ ᱯᱤᱨᱤᱭᱳᱰ ᱨᱮᱜᱮ ᱱᱚᱣᱟ ᱟᱵᱚ ᱡᱤᱛᱠᱟᱹᱨ ᱥᱟᱱᱟᱭᱮᱫ ᱵᱚᱱᱟ 2023 ᱵᱷᱤᱛᱤᱨ ᱨᱮ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱡᱚᱦᱟᱨ, ᱤᱧ ᱜᱚᱱᱮᱥ ᱪᱚᱱᱫᱨᱚ ᱢᱩᱨᱢᱩ, ᱯᱩᱨᱩᱞᱤᱭᱟᱹ ᱡᱳᱱᱟᱞ ᱯᱨᱮᱥᱤᱰᱮᱱᱴ, ᱟᱹᱫᱤᱵᱟᱹᱥᱤ ᱥᱮᱸᱜᱮᱞ ᱚᱵᱷᱤᱡᱟᱱ᱾ ᱟᱹᱞᱤᱧᱟᱜ ᱩᱯᱨᱩᱢ, ᱧᱩᱛᱩᱢ ᱫᱚ ᱦᱩᱭᱩᱜ ᱠᱟᱱᱟ ᱡᱚᱭᱯᱨᱚᱠᱟᱥ ᱥᱚᱨᱮᱱ, ᱱᱚᱣᱟ ᱵᱞᱚᱠ ᱨᱤᱱᱤᱡ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱮᱸᱜᱮᱞ ᱯᱨᱮᱥᱤᱰᱮᱱᱴ᱾ ᱟᱪᱪᱷᱟ, ᱚᱠᱟ ᱵᱞᱚᱠ ᱱᱚᱣᱟ ᱫᱚ? ᱠᱟᱹᱴᱤᱡ ᱱᱚᱣᱟ ᱡᱷᱟᱞᱫᱟ 2 ᱱᱚᱢᱵᱚᱨ ᱵᱞᱚᱠ᱾ ᱟᱪᱪᱷᱟ, ᱴᱷᱤᱠ ᱜᱮᱭᱟ᱾ ᱯᱩᱨᱩᱞᱤᱭᱟᱹ ᱡᱮᱞᱟ᱾ ᱟᱪᱪᱷᱟ, ᱛᱮᱦᱮᱧ ᱱᱚᱰᱮ ᱪᱮᱫ ᱠᱚ ᱤᱫᱤ ᱠᱟᱛᱮ ᱯᱮ ᱜᱟᱞᱢᱟᱨᱟᱣ ᱠᱮᱫᱟ ᱟᱨ ᱪᱮᱫ ᱨᱮᱱᱟᱜ ᱫᱩᱲᱩᱵ ᱛᱟᱦᱮᱸ ᱠᱟᱱ ᱛᱟᱯᱮᱭᱟ? ᱛᱮᱦᱮᱧᱟᱜ ᱱᱚᱣᱟ ᱫᱩᱲᱩᱵ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱦᱚᱦᱚ ᱦᱩᱭ ᱞᱮᱱᱟ᱾ ᱟᱨ ᱱᱚᱣᱟ ᱫᱩᱲᱩᱵ ᱫᱚ ᱡᱟᱛᱮ ᱟᱹᱛᱩ ᱚᱲᱟᱜ ᱨᱮᱱ ᱟᱵᱚᱨᱮᱱ ᱦᱚᱲ ᱡᱮ ᱵᱟᱠᱚ ᱵᱩᱡᱽ ᱠᱟᱫᱟ, ᱫᱷᱚᱨᱚᱢ ᱵᱟᱠᱚ ᱵᱩᱡᱽ ᱠᱟᱫᱟ, ᱥᱮ ᱵᱷᱟᱥᱟ ᱦᱚᱸ ᱱᱤᱛᱚᱜ ᱵᱟᱠᱚ ᱵᱩᱡᱽ ᱠᱟᱫᱟ, ᱪᱮᱫ ᱛᱮᱜᱮ ᱢᱟᱱᱮ ᱵᱟᱠᱚ ᱵᱩᱡᱽ ᱫᱟᱲᱮ ᱠᱟᱫᱟ, ᱡᱟᱛᱮ ᱱᱚᱣᱟ ᱵᱩᱡᱽ ᱞᱟᱹᱜᱤᱫ ᱛᱮ ᱟᱵᱚᱨᱮᱱ ᱜᱚᱢᱠᱮ ᱠᱤᱱ ᱦᱮᱡ ᱥᱮᱴᱮᱨ ᱞᱮᱱᱟ, ᱡᱟᱦᱟᱸᱭ ᱜᱚᱱᱮᱥ ᱪᱚᱱᱫᱨᱚ ᱢᱩᱨᱢᱩ ᱜᱚᱢᱠᱮ, ᱥᱩᱵᱷᱟᱥ ᱪᱚᱱᱫᱨᱚ ᱢᱟᱱᱰᱤ ᱜᱚᱢᱠᱮ, ᱱᱩᱭ ᱦᱚᱸ, ᱱᱩᱠᱤᱱ ᱟᱹᱜᱩ ᱦᱩᱭ ᱞᱮᱱᱟ ᱡᱟᱛᱮ ᱟᱵᱚ ᱟᱹᱛᱩ ᱚᱲᱟᱜ ᱦᱚᱲ ᱱᱚᱣᱟ ᱦᱟᱥᱟ ᱵᱷᱟᱥᱟ ᱡᱟᱹᱛᱤ ᱫᱷᱚᱨᱚᱢ ᱱᱚᱣᱟ ᱠᱤᱱ ᱵᱩᱡᱷᱟᱹᱣ ᱠᱚᱣᱟ᱾ ᱟᱨ ᱱᱩᱠᱤᱱ ᱱᱚᱣᱟ ᱠᱤᱱ ᱟᱹᱰᱤ ᱱᱟᱯᱟᱭ ᱠᱤᱱ ᱵᱩᱡᱷᱟᱹᱣ ᱠᱮᱫ ᱠᱚᱣᱟ᱾ ᱟᱨ ᱱᱚᱣᱟ ᱵᱩᱡᱽ ᱠᱟᱛᱮ ᱡᱟᱛᱮ ᱟᱵᱚ ᱱᱚᱜᱼᱚᱭ ᱫᱷᱚᱨᱚᱢ ᱠᱳᱰ ᱡᱟᱛᱮ ᱧᱟᱢ ᱞᱟᱹᱜᱤᱫ ᱫᱟᱨᱟᱭ ᱠᱟᱱ ᱫᱤᱱ ᱱᱚᱣᱟ 8 ᱱᱚᱵᱷᱮᱢᱵᱚᱨ ᱨᱟᱸᱪᱤ, ᱱᱚᱣᱟ ᱦᱚᱸ ᱱᱚᱣᱟ ᱟᱵᱚᱣᱟᱜ ᱱᱚᱣᱟ ᱥᱚᱵᱷᱟ ᱠᱷᱚᱱᱟᱜ ᱡᱟᱛᱮ ᱱᱮᱣᱛᱟ ᱦᱩᱭᱱᱟ ᱡᱮ ᱡᱚᱛᱚ ᱠᱚ ᱫᱟᱵᱚᱱ ᱪᱟᱞᱟᱜ ᱟᱵᱚᱱ ᱟᱨ ᱚᱸᱰᱮ ᱠᱷᱚᱱᱟᱜ ᱟᱵᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱦᱤᱡᱩᱜ ᱠᱟᱱᱟ, ᱚᱱᱟ ᱟᱵᱚ ᱵᱮᱥ ᱠᱚᱡᱛᱮ ᱞᱟᱹᱭ ᱴᱷᱤᱠ ᱟᱵᱚᱱᱟᱭ ᱟᱨ ᱚᱱᱟ ᱵᱷᱟᱨᱚᱛ ᱥᱚᱨᱠᱟᱨ ᱴᱷᱮᱱ ᱪᱮᱫ ᱞᱮᱠᱟᱛᱮ ᱧᱟᱢᱚᱜᱼᱟ ᱱᱚᱣᱟ ᱨᱮᱭᱟᱜ ᱯᱞᱮᱱᱤᱝ ᱮ ᱦᱟᱛᱟᱣ ᱠᱟᱫᱟᱭ᱾ ᱱᱚᱣᱟ ᱜᱮ ᱛᱮᱦᱮᱧᱟᱜ ᱱᱚᱰᱮᱱᱟᱜ ᱥᱚᱵᱷᱟ ᱨᱮᱭᱟᱜ ᱢᱩᱞ ᱩᱫᱽᱫᱮᱥᱥᱚ᱾ ᱟᱪᱪᱷᱟ, ᱴᱷᱤᱠ ᱜᱮᱭᱟ᱾ ᱱᱚᱣᱟ ᱟᱵᱮᱱ ᱱᱚᱣᱟ ᱵᱞᱚᱠ ᱨᱮᱱ ᱟᱵᱮᱱ ᱯᱨᱮᱥᱤᱰᱮᱱᱴ ᱥᱚᱵᱷᱟᱯᱚᱛᱤ ᱠᱟᱱᱟ ᱵᱮᱱ, ᱟᱵᱮᱱᱟᱜ ᱵᱞᱚᱠ ᱠᱷᱚᱱᱟᱜ ᱪᱮᱫ ᱞᱮᱠᱟ ᱯᱮ ᱥᱟᱯᱲᱟᱣ, ᱪᱮᱫ ᱞᱮᱠᱟ ᱛᱟᱯᱮ, ᱟᱯᱮ ᱛᱤᱱᱟᱹᱜ ᱜᱟᱱ ᱯᱮ ᱥᱮᱱ ᱫᱟᱲᱮᱭᱟᱜᱼᱟ, ᱪᱮᱫ ᱞᱮᱠᱟ ᱯᱮ ᱜᱚᱲᱚ ᱫᱟᱲᱮᱭᱟᱜ ᱠᱟᱱᱟ? ᱱᱤᱛ ᱱᱚᱰᱮ ᱠᱷᱚᱱᱟᱜ ᱢᱚᱱᱮ ᱦᱩᱭ ᱠᱟᱱᱟ ᱡᱟᱛᱮ ᱟᱹᱰᱤ ᱥᱟᱸᱜᱮ ᱦᱚᱲ ᱤᱫᱤ ᱨᱮᱭᱟᱜ ᱢᱚᱱᱮ ᱦᱩᱭᱩᱜ ᱠᱟᱱᱟ᱾ ᱫᱮᱠᱷᱟ ᱡᱟᱠ, ᱱᱚᱣᱟ ᱠᱟᱢ ᱤᱭᱟᱹ ᱨᱮ ᱥᱟᱸᱜᱮ ᱠᱮ ᱥᱟᱸᱜᱮ ᱦᱚᱲ ᱤᱫᱤ ᱨᱮᱭᱟᱜ ᱞᱮ ᱪᱮᱥᱴᱟᱭᱮᱫᱟ᱾ ᱚᱱᱟ ᱠᱷᱟᱹᱛᱤᱨ ᱛᱮ ᱱᱤᱛᱚᱜ ᱢᱩᱞ ᱢᱩᱞ ᱦᱚᱲ ᱱᱚᱰᱮ ᱱᱚᱣᱟ ᱟᱲᱮᱯᱟᱥᱮ ᱠᱚᱨᱮᱱ ᱟᱹᱛᱩ ᱨᱮᱱ ᱦᱚᱸ ᱠᱚ ᱦᱮᱡ ᱥᱮᱴᱮᱨ ᱟᱠᱟᱱᱟ᱾ ᱱᱩᱠᱩ ᱠᱚᱴᱷᱮᱱ ᱦᱚᱸ ᱱᱚᱣᱟ ᱵᱟᱨᱛᱟ ᱡᱟᱛᱮ ᱡᱚᱛᱚ ᱟᱹᱛᱩ ᱠᱷᱚᱱᱟᱜ ᱥᱟᱸᱜᱮ ᱠᱮ ᱥᱟᱸᱜᱮ ᱦᱚᱲ ᱵᱚᱱ ᱨᱟᱸᱪᱤ 8 ᱛᱟᱹᱨᱤᱠᱷ ᱵᱚᱱ ᱥᱚᱦᱚᱨ ᱥᱮᱴᱮᱨ ᱫᱟᱲᱮᱭᱟᱠᱚ ᱢᱟ, ᱱᱚᱣᱟ ᱞᱟᱹᱜᱤᱫ ᱱᱮᱦᱚᱨ ᱦᱩᱭᱱᱟ᱾ ᱟᱪᱪᱷᱟ, ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ इस चैनल पर नया है तो चैनल को सब्सक्राइब और पेज को फॉलो करके हमारे साथ जुड़े रहे। सेंगेल जोहार।